ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱤᱧ ᱜᱮ ᱥᱩᱱᱤᱞ ᱟᱨ ᱧᱮᱞᱮᱫ ᱛᱤᱧᱟᱹ ᱯᱮ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱯᱷᱨᱮᱱᱰ, ᱤᱭᱩᱴᱩᱵᱽ ᱨᱮ ᱳᱞᱰ ᱱᱤᱭᱩ ᱡᱟᱦᱟᱸᱭ ᱜᱮ ᱠᱟᱹᱢᱤ ᱠᱟᱱᱟ ᱯᱮ ᱟᱨ ᱡᱟᱦᱟᱸᱭ ᱜᱮ ᱡᱤᱢᱮᱞ ᱢᱮᱱᱟᱜ ᱛᱟᱯᱮ, ᱟᱯᱮ ᱡᱤᱢᱮᱞ ᱨᱮ ᱱᱤᱥᱪᱚᱭ ᱡᱟᱦᱟᱸ ᱡᱤᱢᱮᱞ ᱛᱮ ᱤᱭᱩᱴᱩᱵᱽ ᱪᱮᱱᱮᱞ ᱨᱮ ᱠᱨᱤᱭᱮᱴ ᱠᱟᱫᱟ ᱯᱮ, ᱚᱱᱟ ᱡᱤᱢᱮᱞ ᱨᱮ ᱱᱤᱥᱪᱚᱭ ᱢᱤᱫᱴᱤᱝ ᱢᱮᱞ ᱧᱟᱢ ᱠᱟᱫᱟ ᱯᱮ᱾ ᱯᱨᱟᱭ ᱯᱨᱚᱛᱮᱠᱴᱤ ᱦᱚᱲ ᱜᱮ, ᱮᱵᱷᱨᱤ ᱣᱟᱱ, ᱢᱟᱱᱮ ᱮᱵᱷᱨᱤ ᱦᱚᱲ ᱜᱮ ᱧᱟᱢ ᱠᱟᱫᱟ ᱯᱮ ᱱᱤᱥᱪᱚᱭ ᱚᱱᱟ ᱡᱤᱢᱮᱞ ᱴᱟᱜ᱾ ᱛᱚ ᱡᱤᱢᱮᱞ ᱨᱮ ᱥᱟᱵ ᱥᱟᱵ ᱚᱞ ᱢᱮᱱᱟᱜᱼᱟ ᱤᱭᱩᱴᱩᱵᱟᱜ ᱡᱟᱦᱟᱸ ᱨᱩᱞᱥ, ᱴᱟᱨᱢᱥ ᱮᱱᱰ ᱠᱚᱱᱰᱤᱥᱚᱱ ᱥᱮ ᱜᱟᱛᱮ ᱠᱚ ᱪᱟᱞᱟᱱ ᱧᱤᱫᱟᱹ ᱡᱟᱦᱟᱸ ᱟᱯᱰᱮᱴ ᱦᱮᱡ ᱟᱠᱟᱱᱟ ᱟᱵᱚᱣᱟᱜ ᱤᱢᱮᱞ ᱨᱮ, ᱚᱱᱟ ᱟᱯᱰᱮᱴ ᱵᱟᱨᱮ ᱛᱮᱜᱮ ᱛᱟᱦᱮᱱᱟ ᱱᱤᱭᱟᱹ ᱵᱷᱤᱰᱤᱭᱳ ᱨᱮᱧ ᱞᱟᱹᱭ ᱟᱯᱮ ᱠᱟᱱᱟ᱾ ᱛᱚ ᱡᱟᱦᱟᱸᱭ ᱱᱤᱭᱟᱹ ᱵᱷᱤᱰᱤᱭᱳ ᱧᱮᱞᱮ ᱟᱯᱮ ᱥᱮ ᱟᱥᱟᱭ ᱫᱟᱹᱧ ᱟᱯᱮ ᱵᱩᱡᱽ ᱫᱟᱲᱮᱭᱟᱜᱼᱟ ᱯᱮ᱾ ᱟᱨ ᱡᱟᱦᱟᱸᱭ ᱠᱚ ᱡᱩᱫᱤ ᱚᱱᱟ ᱢᱟᱱᱮ ᱟᱯᱰᱮᱴ ᱦᱮᱡ ᱟᱠᱟᱱ ᱫᱚ ᱡᱟᱦᱟᱸ ᱵᱟᱯᱮ ᱵᱩᱡᱽ ᱫᱟᱲᱮᱭᱟᱜ ᱠᱟᱱᱟ ᱯᱮ, ᱛᱟᱦᱚᱞᱮ ᱟᱯᱮ ᱧᱮᱞ ᱯᱮ ᱱᱚᱣᱟ ᱚᱱᱮ ᱚᱱᱟ ᱟᱯᱰᱮᱴ ᱡᱮ ᱦᱮᱡ ᱟᱠᱟᱱᱟ, ᱚᱱᱟ ᱟᱯᱰᱮᱴ ᱥᱟᱭᱤᱰ ᱨᱮ ᱧᱮᱞ ᱧᱟᱢᱮᱫᱼᱟ ᱯᱮ, ᱚᱱᱟ ᱟᱯᱰᱮᱴ ᱧᱮᱞ ᱟᱯᱮ ᱞᱟᱹᱭ ᱟᱯᱮ ᱠᱟᱱ ᱫᱚ ᱱᱚᱣᱟ ᱟᱯᱰᱮᱴ ᱟᱸᱡᱚᱢ ᱠᱟᱛᱮ ᱜᱮ ᱟᱯᱮ ᱵᱩᱡᱽ ᱫᱟᱲᱮᱭᱟᱜᱼᱟ ᱯᱮ᱾ ᱛᱚ ᱯᱷᱟᱥᱴ ᱱᱚᱢᱵᱚᱨ ᱟᱯᱰᱮᱴ ᱡᱟᱦᱟᱸ ᱢᱮᱱᱟᱜᱼᱟ, ᱤᱧ ᱥᱟᱱᱛᱟᱞᱤ ᱛᱮ ᱞᱟᱹᱭ ᱟᱯᱮ ᱠᱟᱹᱱᱟᱹᱧ᱾ ᱛᱚ ᱜᱟᱛᱮ ᱠᱚ ᱧᱮᱞ ᱯᱮ, ᱯᱷᱟᱥᱴ ᱱᱚᱢᱵᱚᱨ ᱨᱮ ᱟᱯᱰᱮᱴ ᱦᱮᱱᱟᱜᱼᱟ, ᱚᱱᱟ ᱫᱚ ᱤᱭᱩᱴᱩᱵ ᱟᱜ ᱯᱷᱟᱥᱴ ᱟᱯᱰᱮᱴ ᱫᱚ ᱚᱱᱟ ᱢᱟᱨᱮ ᱟᱯᱰᱮᱴ ᱜᱮ ᱞᱟᱹᱭ ᱫᱟᱲᱮᱭᱟᱜᱼᱟ᱾ ᱢᱟᱱᱮ ᱢᱟᱨᱮ ᱠᱟᱛᱷᱟ ᱜᱮ ᱤᱭᱩᱴᱩᱵ ᱟᱨᱚ ᱱᱟᱣᱟ ᱠᱟᱛᱮ ᱞᱟᱹᱭ ᱠᱮᱫᱟ ᱡᱮ ᱪᱮᱫ ᱠᱟᱛᱷᱟ, ᱡᱮ ᱧᱮᱞ ᱢᱮ, ᱥᱟᱵ ᱢᱮ ᱟᱵᱚ ᱡᱟᱦᱟᱸ ᱜᱮ ᱵᱷᱤᱰᱤᱭᱳ ᱵᱮᱱᱟᱭᱟᱵᱚ ᱥᱮ ᱡᱟᱦᱟᱸᱭ ᱦᱚᱲᱟᱜ ᱜᱮ, ᱥᱟᱵ ᱢᱮ ᱡᱟᱦᱟᱸ ᱢᱤᱫᱴᱮᱱ ᱵᱷᱤᱰᱤᱭᱳ ᱵᱮᱱᱟᱣ ᱫᱟᱵᱚ, ᱡᱩᱫᱤ ᱦᱚᱲᱟᱜ ᱵᱷᱤᱰᱤᱭᱳᱢ ᱦᱟᱛᱟᱭᱟ ᱥᱮ ᱦᱚᱲᱟᱜ ᱤᱢᱮᱡᱽ ᱮᱢ ᱦᱟᱛᱟᱭᱟ ᱥᱮ ᱦᱚᱲᱟᱜ ᱴᱚᱯᱤᱠ ᱵᱟᱨᱮᱛᱮ ᱥᱮ ᱡᱟᱦᱟᱸᱭᱟᱜ ᱴᱚᱯᱤᱠ ᱵᱟᱨᱮᱛᱮ ᱦᱚᱸᱢ ᱡᱩᱫᱤ ᱞᱟᱹᱭ ᱫᱟ, ᱟᱜᱮ ᱩᱱᱤᱭᱟᱜ ᱯᱟᱨᱢᱤᱥᱚᱱ ᱦᱟᱛᱟᱣ ᱢᱮ, ᱛᱟᱨᱯᱚᱨᱮ ᱚᱱᱟ ᱵᱟᱨᱮᱛᱮ ᱥᱮ ᱩᱱᱤᱭᱟᱜ ᱯᱟᱨᱢᱤᱥᱚᱱ ᱵᱟᱝ ᱦᱟᱛᱟᱣ ᱠᱟᱛᱮ ᱟᱢ ᱡᱩᱫᱤ ᱵᱷᱤᱰᱤᱭᱳ ᱵᱮᱱᱟᱭᱟᱢ, ᱩᱱᱤ ᱡᱩᱫᱤ ᱟᱢᱟᱜ ᱪᱮᱛᱟᱱ ᱨᱮ ᱟᱹᱲᱤᱥᱚᱜᱼᱟᱭ ᱥᱮ ᱟᱢ ᱚᱱᱟ ᱟᱹᱲᱤᱥᱚᱜ ᱠᱷᱟᱱᱮ ᱥᱮ ᱟᱢᱟᱜ ᱪᱮᱛᱟᱱ ᱨᱮ ᱡᱩᱫᱤ ᱨᱟᱹᱜᱤᱜ ᱠᱷᱟᱱᱮ, ᱚᱱᱟ ᱫᱚ ᱦᱩᱭᱩᱜ ᱠᱟᱱᱟ ᱟᱡ ᱟᱢᱟᱜ ᱪᱮᱱᱮᱞ ᱨᱮ ᱥᱴᱨᱟᱭᱤᱠ ᱦᱚᱸ ᱮᱢ ᱫᱟᱲᱮᱭᱟᱜᱼᱟ, ᱚᱱᱟ ᱫᱚ ᱤᱱᱞᱤᱜᱮᱞ ᱠᱟᱱᱟ᱾ ᱟᱨ ᱚᱱᱟ ᱫᱚ ᱪᱮᱫ ᱤᱧ ᱞᱟᱹᱭᱟ, ᱚᱱᱟ ᱫᱚ ᱦᱩᱭᱩᱜ ᱠᱟᱱᱟ ᱟᱢ ᱤᱭᱟᱹ ᱠᱚᱢᱤᱭᱩᱱᱤᱴᱤ ᱨᱟᱹᱯᱩᱫᱮᱜᱼᱟᱢ, ᱡᱟᱦᱟᱸ ᱫᱚ ᱞᱟᱹᱭᱟᱠᱚ ᱥᱚᱡᱟ ᱠᱟᱛᱷᱟ ᱛᱮ ᱞᱟᱹᱭ ᱞᱮᱠᱷᱟᱱ᱾ ᱛᱚ ᱵᱩᱡᱽ ᱫᱟᱲᱮᱭᱟᱜ ᱠᱟᱱᱟ ᱵᱚᱱ ᱤᱱᱟᱹᱜᱮ ᱡᱮ ᱟᱢ ᱢᱟᱱᱮ ᱟᱭᱟᱜ ᱯᱟᱨᱢᱤᱥᱚᱱ ᱵᱟᱝ ᱯᱟᱨᱢᱤᱥᱚᱱ ᱠᱟᱛᱮ ᱟᱢ ᱟᱭᱟᱜ ᱴᱚᱯᱤᱠ ᱵᱟᱨᱮᱛᱮ ᱥᱮ ᱟᱭᱟᱜ ᱤᱢᱮᱡᱽ ᱦᱚᱸ ᱵᱟᱝ ᱦᱟᱛᱟᱣ ᱫᱟᱲᱮᱭᱟᱜ ᱟᱢ, ᱵᱟᱠᱷᱟᱱ ᱟᱢᱟᱜ ᱪᱮᱱᱮᱞ ᱨᱮ ᱥᱴᱨᱟᱭᱤᱠ ᱦᱮᱡ ᱫᱟᱲᱮᱭᱟᱜᱼᱟ᱾ ᱛᱚ ᱢᱤᱫᱴᱤᱝ ᱵᱷᱤᱰᱤᱭᱳ ᱨᱮ ᱡᱩᱫᱤ ᱱᱚᱝᱠᱟ ᱦᱤᱡᱩᱜ ᱠᱷᱟᱱᱮ, ᱛᱚ ᱚᱱᱠᱟ ᱡᱩᱫᱤ ᱟᱢᱟᱜ ᱟᱨᱚ ᱟᱹᱰᱤᱜᱟᱱ ᱵᱷᱤᱰᱤᱭᱳ ᱨᱮᱦᱚᱸ ᱡᱩᱫᱤ ᱱᱚᱝᱠᱟ ᱜᱮ ᱵᱷᱤᱰᱤᱭᱳ ᱢᱮᱱᱟᱜ ᱛᱟᱢᱟ, ᱦᱚᱲᱟᱜ ᱮᱢ ᱠᱚᱯᱤ ᱠᱟᱫᱟ, ᱤᱭᱟᱹ ᱠᱟᱫᱟ, ᱡᱩᱫᱤ ᱚᱱᱠᱟ ᱜᱮ ᱥᱴᱨᱟᱭᱤᱠ ᱠᱚ ᱮᱢᱟᱢᱟ, ᱛᱟᱦᱚᱞᱮ ᱟᱢᱟᱜ ᱪᱮᱱᱮᱞ ᱥᱟᱥᱯᱮᱱᱰ ᱦᱚᱸ ᱫᱟᱲᱮᱭᱟᱜᱼᱟ᱾ ᱚᱱᱟᱜᱮ ᱤᱭᱩᱴᱩᱵᱽ ᱞᱟᱹᱭ ᱠᱟᱫᱟᱭ ᱡᱮ ᱟᱢ ᱡᱟᱦᱟᱸ ᱵᱷᱤᱰᱤᱭᱳ ᱜᱮᱢ ᱛᱮᱭᱟᱨᱟ ᱥᱮ ᱡᱟᱦᱟᱸᱭᱟᱜ ᱤᱢᱮᱡᱽ ᱟᱢ ᱵᱷᱤᱰᱤᱭᱳ ᱛᱮᱭᱟᱨᱟ ᱥᱮ ᱡᱟᱦᱟᱸᱭᱟᱜ ᱴᱚᱯᱤᱠ ᱵᱟᱨᱮᱛᱮ ᱵᱷᱤᱰᱤᱭᱳ ᱛᱮᱭᱟᱨᱟ ᱥᱮ ᱡᱟᱦᱟᱸᱭᱟᱜ ᱵᱟᱨᱮ ᱛᱮᱜᱮᱢ ᱵᱷᱤᱰᱤᱭᱳ ᱛᱮᱭᱟᱨᱟ, ᱟᱭᱟᱜ ᱯᱟᱨᱢᱤᱥᱚᱱ ᱵᱟᱝ ᱯᱟᱨᱢᱤᱥᱚᱱ ᱦᱟᱛᱟᱣ ᱞᱮᱠᱷᱟᱱ ᱟᱢ ᱵᱷᱤᱰᱤᱭᱳ ᱛᱮᱭᱟᱨ ᱵᱟᱝ ᱫᱟᱲᱮᱭᱟᱜᱼᱟᱢ᱾ ᱚᱱᱟ ᱯᱟᱨᱢᱤᱥᱚᱱ ᱜᱮ ᱤᱭᱩᱴᱩᱵᱽ ᱞᱟᱹᱭ ᱠᱟᱫᱟ, ᱚᱱᱟ ᱫᱚ ᱠᱟᱱᱟ ᱯᱷᱟᱥᱴ ᱟᱯᱰᱮᱴ᱾ ᱟᱨ ᱥᱮᱠᱮᱱᱰ ᱟᱯᱰᱮᱴ ᱫᱚ ᱦᱩᱭᱩᱜ ᱠᱟᱱᱟ ᱢᱚᱱᱤᱴᱟᱭᱡᱮᱥᱚᱱ ᱤᱫᱤ ᱠᱟᱛᱮ ᱢᱤᱫᱴᱮᱱ ᱟᱯᱰᱮᱴ ᱮᱢ ᱠᱟᱫᱟᱭ ᱥᱮ᱾ ᱥᱮᱠᱮᱱᱰ ᱟᱯᱰᱮᱴ ᱫᱚᱭ ᱞᱟᱹᱭ ᱠᱟᱫᱟᱭ ᱡᱮ ᱟᱢᱟᱜ ᱵᱷᱤᱰᱤᱭᱳ, ᱟᱢᱟᱜ ᱪᱮᱱᱮᱞ ᱢᱚᱱᱤᱴᱟᱭᱡᱮᱥᱚᱱ ᱦᱩᱭᱩᱜ ᱟᱨ ᱪᱮᱱᱮᱞ ᱟᱢᱟᱜ ᱢᱚᱱᱤᱴᱟᱭᱡᱮᱥᱚᱱ ᱵᱟᱝ ᱦᱩᱭᱩᱜ, ᱢᱟᱱᱮ 1000 ᱥᱟᱵᱥᱠᱨᱟᱭᱵᱟᱨ ᱟᱨ 4000 ᱜᱷᱚᱱᱴᱟ ᱣᱟᱪ ᱴᱟᱭᱤᱢ ᱟᱢᱟᱜ ᱪᱮᱱᱮᱞ ᱨᱮ ᱯᱩᱨᱚᱱᱚᱜ ᱟᱨ ᱵᱟᱝ ᱯᱩᱨᱚᱱᱚᱜ, ᱚᱱᱟ ᱫᱚ ᱵᱟᱭ ᱢᱮᱴᱟᱨᱟᱭ᱾ ᱢᱮᱴᱟᱨ ᱫᱚ ᱤᱱᱟᱹᱜᱮ, ᱤᱭᱩᱴᱩᱵᱽ ᱡᱚᱠᱷᱚᱱ ᱜᱮ ᱢᱚᱱᱮᱭᱟᱭ ᱡᱮ ᱟᱢᱟᱜ ᱪᱮᱱᱮᱞ ᱨᱮ ᱮᱰᱵᱷᱟᱨᱴᱟᱭᱤᱡᱽ ᱪᱟᱹᱞᱩ ᱫᱟᱲᱮᱭᱟᱜᱼᱟ, ᱢᱟᱱᱮ ᱟᱢᱟᱜ ᱵᱷᱤᱰᱤᱭᱳ ᱨᱮ ᱮᱰᱵᱷᱟᱨᱴᱟᱭᱤᱡᱽ ᱪᱟᱹᱞᱩ ᱫᱟᱲᱮᱭᱟᱜᱼᱟ, ᱟᱢᱟᱜ ᱢᱚᱱᱤᱴᱟᱭᱡᱮᱥᱚᱱ ᱰᱤᱡᱮᱵᱚᱞ ᱛᱟᱦᱮᱱ ᱥᱮ ᱟᱢᱟᱜ ᱪᱮᱱᱮᱞ ᱵᱟᱝ ᱢᱚᱱᱤᱴᱟᱭᱡᱮᱥᱚᱱ ᱛᱟᱦᱮᱱ, ᱟᱢᱟᱜ ᱤᱭᱩᱴᱩᱵᱽ ᱡᱚᱠᱷᱚᱱ ᱜᱮ ᱢᱚᱱᱮᱭᱟᱭ ᱡᱮ ᱟᱢᱟᱜ ᱵᱷᱤᱰᱤᱭᱳ ᱨᱮ ᱮᱰᱵᱷᱟᱨᱴᱟᱭᱤᱡᱽ ᱪᱟᱹᱞᱩ ᱠᱟᱛᱮ ᱤᱭᱩᱴᱩᱵᱽ ᱤᱱᱠᱟᱢ ᱫᱟᱲᱮᱭᱟᱜᱼᱟ, ᱤᱭᱩᱴᱩᱵᱽ ᱟᱨᱱᱤᱝ ᱫᱟᱲᱮᱭᱟᱜᱼᱟ, ᱛᱚᱵᱮ ᱚᱱᱟ ᱟᱨᱱᱤᱝ ᱫᱚ ᱟᱢᱮᱢ ᱵᱟᱝ, ᱚᱱᱟ ᱟᱨᱱᱤᱝ ᱫᱚ ᱤᱭᱩᱴᱩᱵᱽ ᱱᱤᱡᱮ ᱦᱟᱛᱟᱣ ᱫᱟᱲᱮᱭᱟᱜᱼᱟᱭ᱾ ᱛᱚ ᱚᱱᱟ ᱤᱭᱩᱴᱩᱵᱽ ᱢᱤᱫᱴᱤᱝ ᱟᱯᱰᱮᱴ ᱮᱢ ᱠᱟᱫᱟᱭ, ᱚᱱᱟ ᱤᱭᱩᱴᱩᱵᱽ ᱟᱜ ᱢᱤᱫ ᱯᱚᱠᱠᱷᱮ ᱞᱟᱵᱷᱚᱜ ᱛᱟᱭᱟ᱾ ᱪᱮᱫᱟᱜ ᱤᱧ ᱞᱟᱹᱭ ᱟᱯᱮ ᱠᱟᱱᱟ, ᱤᱭᱩᱴᱩᱵᱽ ᱱᱚᱝᱠᱟ ᱪᱮᱫᱟᱜ ᱢᱟᱱᱮ ᱟᱯᱰᱮᱴ ᱮᱢᱮᱜᱼᱟᱭ? ᱥᱟᱵ ᱢᱮ ᱡᱟᱦᱟᱸᱭᱟᱜ ᱪᱮᱱᱮᱞ ᱱᱤᱛᱚᱜ ᱢᱚᱱᱤᱴᱟᱭᱡᱮᱥᱚᱱ ᱚᱯᱷ ᱜᱮ ᱛᱟᱭᱟ, ᱩᱱᱤᱭᱟᱜ ᱵᱷᱤᱰᱤᱭᱳ ᱨᱮ ᱮᱰᱵᱷᱟᱨᱴᱟᱭᱤᱡᱽ ᱪᱟᱞᱟᱣ ᱠᱟᱛᱮ ᱟᱡ ᱚᱱᱟ ᱟᱨᱱᱤᱝ ᱫᱚ ᱟᱡ ᱦᱟᱛᱟᱣ ᱫᱟᱲᱮᱭᱟᱜᱼᱟᱭ, ᱠᱤᱝᱵᱟ ᱚᱠᱚᱭᱟᱜ ᱪᱮᱱᱮᱞ ᱮᱠᱷᱚᱱ ᱟᱹᱣᱨᱤ ᱢᱚᱱᱤᱴᱟᱭᱡᱮᱥᱚᱱᱚᱜᱼᱟ, ᱚᱱᱟ ᱵᱷᱤᱰᱤᱭᱳ ᱠᱚ ᱨᱮᱝᱠᱚᱜ ᱠᱟᱱᱟ, ᱚᱱᱟ ᱢᱟᱱᱮ ᱪᱮᱫ ᱤᱧ ᱞᱟᱹᱭᱟ, ᱚᱱᱟ ᱵᱷᱤᱰᱤᱭᱳ ᱨᱮ ᱟᱡ ᱮᱰᱵᱷᱟᱨᱴᱟᱭᱤᱡᱽ ᱪᱟᱹᱞᱩ ᱠᱟᱛᱮ ᱟᱡ ᱱᱚᱣᱟ ᱟᱨᱱᱤᱝ ᱫᱚ ᱟᱡ ᱮ ᱦᱟᱛᱟᱣ ᱫᱟᱲᱮᱭᱟᱜᱼᱟ᱾ ᱱᱚᱣᱟ ᱤᱭᱩᱴᱩᱵᱽ ᱟᱜ ᱢᱟᱱᱮ ᱥᱮᱠᱮᱱᱰ ᱯᱟᱨᱴ ᱨᱮᱱᱟᱜ ᱡᱟᱦᱟᱸ ᱢᱟᱱᱮ ᱟᱯᱰᱮᱴ, ᱱᱚᱣᱟ ᱫᱚ ᱤᱭᱩᱴᱩᱵᱽ ᱟᱜ ᱢᱤᱫᱴᱮᱱ ᱞᱟᱵᱷ ᱦᱚᱸ ᱦᱩᱭᱩᱜᱼᱟ, ᱢᱤᱫᱴᱮᱱ ᱞᱟᱵᱷ ᱠᱟᱱ ᱛᱟᱭᱟ ᱞᱟᱹᱭ ᱫᱟᱲᱮᱭᱟᱜᱼᱟ᱾ ᱟᱨ ᱛᱷᱟᱨᱰ ᱨᱮ ᱡᱟᱦᱟᱸ ᱢᱮᱱᱟᱜᱼᱟ, ᱚᱱᱟ ᱴᱮᱠᱥ ᱤᱱᱯᱷᱚᱨᱢᱮᱥᱚᱱ ᱤᱫᱤ ᱠᱟᱛᱮ ᱟᱯᱮ ᱵᱟᱲᱟᱭᱟᱯᱮ ᱠᱚᱭᱮᱠ ᱫᱤᱱ ᱢᱟᱲᱟᱝ ᱨᱮ ᱡᱮ ᱢᱤᱫᱴᱮᱱ ᱴᱮᱠᱥ, ᱢᱟᱱᱮ ᱟᱯᱮ ᱤᱭᱩᱮᱥ ᱨᱮ ᱛᱟᱦᱮᱱᱟᱯᱮ ᱥᱮ ᱤᱭᱩᱮᱥ ᱨᱮ ᱵᱟᱝ ᱛᱟᱦᱮᱱᱟᱯᱮ ᱥᱮ ᱟᱯᱮ ᱡᱟᱦᱟᱸ ᱠᱟᱱᱴᱨᱤ ᱨᱮ ᱥᱮ ᱡᱟᱦᱟᱸ ᱥᱴᱮᱴ ᱨᱮᱜᱮ ᱛᱟᱦᱮᱱᱟᱯᱮ, ᱟᱯᱮ ᱱᱚᱣᱟ ᱥᱟᱵᱢᱤᱴ ᱟᱯᱮ, ᱵᱟᱠᱷᱟᱱ ᱟᱯᱮᱭᱟᱜ ᱩᱱᱟᱹᱜ ᱯᱟᱨᱥᱮᱱᱴ ᱴᱮᱠᱥ ᱠᱚ ᱠᱟᱴᱟᱭᱟᱠᱚ, ᱢᱟᱱᱮ ᱯᱩᱭᱥᱟᱹ ᱠᱚ ᱟᱯᱮᱭᱟᱜ, ᱢᱟᱱᱮ ᱟᱯᱮ ᱡᱟᱦᱟᱸ ᱵᱷᱤᱰᱤᱭᱳ, ᱟᱯᱮᱭᱟᱜ ᱵᱷᱤᱰᱤᱭᱳ ᱨᱮ ᱡᱟᱦᱟᱸ ᱜᱮ ᱟᱨᱱᱤᱝ ᱟᱯᱮ ᱚᱱᱟ ᱠᱷᱚᱱᱟᱜ 24% ᱚᱱᱠᱟ ᱜᱮ ᱢᱳᱴ ᱢᱟᱴ, ᱵᱟᱠᱷᱟᱱ ᱵᱟᱝ ᱥᱟᱵᱢᱤᱴ ᱞᱮᱠᱷᱟᱱ ᱩᱱᱟᱹᱜ ᱯᱟᱨᱥᱮᱱᱴ ᱠᱟᱴᱟᱭᱟᱠᱚ, ᱟᱨ ᱡᱩᱫᱤ ᱥᱟᱵᱢᱤᱴ ᱟᱯᱮ ᱛᱟᱦᱚᱞᱮ 15% ᱥᱮ 10% ᱱᱚᱝᱠᱟ ᱢᱤᱫᱴᱮᱱ ᱠᱟᱴᱟᱭᱟᱠᱚ ᱥᱟᱢᱛᱷᱤᱝ᱾ ᱛᱚ ᱱᱚᱝᱠᱟ ᱜᱮ ᱢᱤᱫᱴᱮᱱ ᱠᱟᱴᱟᱭᱟᱠᱚ᱾ ᱛᱚ ᱚᱱᱟ ᱵᱟᱨᱮᱛᱮ ᱤᱭᱩᱴᱩᱵᱽ ᱟᱯᱰᱮᱴ ᱮᱢ ᱠᱟᱫᱟ᱾ ᱟᱯᱰᱮᱴ ᱫᱚ ᱤᱱᱟᱹ ᱠᱟᱱᱟ ᱡᱮ ᱚᱱᱟ ᱠᱚ ᱮᱠᱷᱚᱱᱳ ᱟᱹᱣᱨᱤ ᱥᱴᱟᱨᱴᱚᱜᱼᱟ᱾ ᱥᱴᱟᱨᱴᱚᱜᱼᱟ ᱛᱤᱥ ᱠᱷᱚᱱᱟᱜ ᱚᱱᱟ ᱟᱯᱰᱮᱴ, ᱢᱟᱱᱮ ᱚᱱᱟ ᱴᱮᱠᱥ ᱯᱷᱚᱨᱢ ᱤᱫᱤ ᱠᱟᱛᱮ, ᱢᱟᱱᱮ ᱱᱤᱛᱚᱜ ᱫᱚ ᱤᱭᱩᱴᱩᱵᱽ ᱡᱟᱦᱟᱸ ᱨᱮᱜᱮ ᱢᱚᱱᱮ ᱫᱟᱲᱮᱭᱟᱜᱼᱟᱭ ᱱᱚᱰᱮ ᱜᱮ ᱟᱡ ᱚᱱᱟ ᱠᱟᱨᱡᱚᱠᱚᱨ ᱫᱟᱲᱮᱭᱟᱜᱼᱟᱭ ᱥᱮ ᱞᱟᱹᱜᱩ ᱫᱟᱲᱮᱭᱟᱜᱼᱟᱭ ᱥᱮ ᱚᱱᱟ ᱫᱚ ᱪᱟᱹᱞᱩ ᱫᱟᱲᱮᱭᱟᱜᱼᱟᱭ᱾ ᱛᱚ ᱤᱭᱩᱴᱩᱵᱽ ᱚᱱᱟ ᱴᱮᱠᱥ ᱯᱷᱚᱨᱢ ᱤᱫᱤ ᱠᱟᱛᱮ ᱡᱟᱦᱟᱸ ᱟᱢ ᱡᱟᱦᱟᱸᱭ ᱢᱟᱱᱮ ᱟᱢᱮᱨᱤᱠᱟ ᱨᱮᱱ ᱟᱢᱨᱮᱱ ᱥᱟᱵᱥᱠᱨᱟᱭᱵᱟᱨ ᱛᱟᱦᱮᱱ ᱥᱮ ᱟᱢ ᱮᱴᱟᱜ ᱥᱴᱮᱴ ᱨᱮ ᱛᱟᱦᱮᱱ, ᱡᱟᱦᱟᱸ ᱨᱮᱜᱮ ᱛᱟᱦᱮᱱ, ᱛᱚ ᱚᱱᱟ ᱤᱭᱟᱹ ᱫᱚ ᱥᱴᱟᱨᱴ ᱫᱟᱲᱮᱭᱟᱜᱼᱟᱭ᱾ ᱛᱚ ᱡᱚᱠᱷᱚᱱ ᱤᱪᱪᱷᱟᱹ ᱛᱚᱠᱷᱚᱱ ᱜᱮ ᱥᱴᱟᱨᱴ ᱫᱟᱲᱮᱭᱟᱜᱼᱟᱭ᱾ ᱛᱚ ᱚᱱᱟᱜᱮ ᱤᱭᱩᱴᱩᱵᱽ ᱞᱟᱹᱭ ᱦᱚᱪᱚ ᱠᱟᱫᱟ᱾ ᱛᱚᱵᱮ ᱚᱱᱟ ᱠᱚᱫᱚ ᱱᱤᱛᱚᱜ ᱵᱟᱝ ᱥᱴᱟᱨᱴᱚᱜ ᱨᱮᱦᱚᱸ, ᱛᱚᱵᱮ 1 ᱡᱩᱱ ᱠᱷᱚᱱᱟᱜ ᱫᱚ ᱯᱩᱨᱟᱹ ᱥᱴᱟᱨᱴᱚᱜᱼᱟ ᱞᱟᱹᱭ ᱦᱚᱪᱚ ᱠᱟᱫᱟ᱾ ᱯᱩᱨᱟᱹ 1 ᱡᱩᱱ 2021 ᱠᱷᱚᱱᱟᱜ ᱫᱚ ᱯᱩᱨᱟᱹ ᱥᱴᱟᱨᱴᱚᱜᱼᱟ ᱤᱭᱩᱴᱩᱵᱽ, ᱯᱩᱨᱟᱹ ᱢᱟᱲᱟᱝ ᱠᱷᱚᱱᱟᱜ ᱚᱱᱟ ᱞᱟᱹᱭ ᱦᱚᱪᱚ ᱠᱟᱫᱟ᱾ ᱛᱚ ᱞᱟᱛᱟᱨ ᱨᱮ ᱟᱯᱮ ᱧᱮᱞ ᱯᱮ, ᱚᱱᱟ ᱞᱟᱛᱟᱨ ᱨᱮ ᱧᱮᱞ ᱢᱮ ᱥᱮ, ᱚᱱᱟ ᱞᱟᱛᱟᱨ ᱨᱮ ᱤᱭᱩᱴᱩᱵᱽ ᱞᱟᱹᱭ ᱦᱚᱪᱚ ᱠᱟᱫᱟ 1 ᱡᱩᱱ ᱠᱷᱚᱱᱟᱜ ᱫᱚ ᱚᱱᱟ ᱯᱩᱨᱟᱹ ᱥᱴᱟᱨᱴᱚᱜᱼᱟ ᱥᱮ ᱠᱟᱨᱡᱚᱠᱚᱨᱚᱜᱼᱟ ᱥᱮ 1 ᱡᱩᱱ ᱠᱷᱚᱱᱟᱜ ᱫᱚ ᱪᱟᱹᱞᱩᱜᱼᱟ᱾ ᱛᱚ ᱤᱱᱟᱹ ᱠᱚ ᱵᱟᱨᱮ ᱛᱮᱜᱮ ᱤᱭᱩᱴᱩᱵᱽ ᱫᱚ ᱞᱟᱹᱭ ᱦᱚᱪᱚ ᱠᱟᱫᱟ᱾ ᱚᱱᱟ ᱫᱚ ᱦᱩᱭᱩᱜ ᱠᱟᱱᱟ ᱤᱭᱩᱴᱩᱵᱟᱜ ᱪᱮᱫ ᱤᱧ ᱞᱟᱹᱭᱟ, ᱯᱮᱭᱟ ᱟᱯᱰᱮᱴ ᱛᱟᱦᱮᱸ ᱠᱟᱱ ᱛᱟᱭᱟ᱾ ᱛᱚ ᱤᱭᱩᱴᱩᱵᱽ ᱨᱮᱫᱚ ᱱᱚᱝᱠᱟ ᱟᱯᱰᱮᱴ ᱦᱤᱡᱩᱜ ᱜᱮᱭᱟ ᱟᱨ ᱮᱵᱷᱨᱤ ᱰᱮ ᱜᱮ, ᱫᱤᱱ ᱯᱨᱚᱛᱤᱫᱤᱱ, ᱫᱤᱱᱟᱹᱢ ᱦᱤᱞᱳᱜ ᱱᱟᱣᱟ ᱱᱟᱣᱟ ᱟᱯᱰᱮᱴ ᱫᱚ ᱤᱭᱩᱴᱩᱵᱽ ᱟᱹᱜᱩᱭ ᱜᱮᱭᱟ᱾ ᱟᱨᱚ ᱟᱵᱚ ᱞᱟᱹᱜᱤᱫ ᱫᱚ ᱤᱭᱩᱴᱩᱵᱽ ᱟᱨᱚ ᱪᱮᱫ ᱠᱚ ᱯᱚᱞᱤᱥᱤ ᱥᱮ ᱪᱮᱫ ᱠᱟᱱ ᱤᱭᱩᱴᱩᱵᱽ ᱪᱮᱧᱡᱽ ᱮ ᱟᱹᱜᱩᱭᱟ, ᱚᱱᱟ ᱫᱚ ᱚᱠᱚᱭ ᱵᱟᱲᱟᱭᱟ? ᱡᱮ ᱟᱵᱚ ᱡᱟᱦᱟᱸᱭ ᱜᱮ ᱤᱭᱩᱴᱩᱵᱽ ᱨᱮ ᱮᱵᱷᱨᱤ ᱰᱮ ᱜᱮ ᱠᱟᱹᱢᱤ ᱠᱟᱱᱟᱢ ᱥᱮ, ᱚᱵᱚᱥᱥᱳᱭ ᱟᱢ ᱠᱟᱹᱢᱤ ᱞᱮᱠᱷᱟᱱᱮ ᱟᱢ ᱵᱩᱡᱽ ᱫᱟᱲᱮᱭᱟᱜ ᱟᱢ᱾ ᱛᱚ ᱤᱭᱩᱴᱩᱵᱽ ᱨᱮ ᱟᱹᱰᱤ ᱟᱭᱢᱟ ᱦᱚᱲ, ᱵᱤᱥᱮᱥ ᱠᱟᱛᱮ ᱤᱧ ᱫᱚ ᱵᱷᱤᱰᱤᱭᱳ ᱵᱮᱱᱟᱣ ᱛᱮᱧ ᱫᱮᱨᱤ ᱜᱮᱭᱟ, ᱛᱚ ᱱᱤᱛᱚᱜ ᱵᱷᱤᱰᱤᱭᱳ ᱵᱮᱱᱟᱣ ᱛᱮ ᱫᱮᱨᱤ ᱠᱟᱱ ᱛᱤᱧᱟᱹ᱾ ᱛᱚ ᱚᱱᱟ ᱴᱚᱯᱤᱠ ᱵᱟᱨᱮᱛᱮ ᱚᱞᱨᱮᱰᱤ ᱟᱹᱰᱤ ᱟᱭᱢᱟ ᱦᱚᱲ, ᱟᱹᱰᱤ ᱟᱭᱢᱟ ᱠᱨᱤᱭᱮᱴᱟᱨ ᱜᱮ ᱚᱱᱟ ᱴᱚᱯᱤᱠ ᱵᱟᱨᱮᱛᱮ ᱵᱷᱤᱰᱤᱭᱳ ᱵᱮᱱᱟᱣ ᱠᱟᱫᱟ ᱠᱚ᱾ ᱟᱯᱮ ᱟᱥᱟᱭ ᱫᱟᱹᱧ ᱟᱯᱮ ᱱᱤᱭᱟᱹ ᱵᱷᱤᱰᱤᱭᱳ ᱧᱮᱞ ᱠᱟᱫᱟ ᱯᱮ ᱥᱮ ᱟᱠᱚ ᱮᱴᱟᱜ ᱦᱚᱲᱟᱜ ᱦᱚᱸ ᱵᱷᱤᱰᱤᱭᱳ ᱧᱮᱞ ᱠᱟᱫᱟ ᱯᱮ, ᱟᱯᱮ ᱵᱩᱡᱽ ᱫᱟᱲᱮ ᱠᱟᱫᱟ ᱯᱮ ᱪᱮᱫ ᱴᱚᱯᱤᱠ ᱵᱟᱨᱮᱛᱮ ᱛᱮᱦᱮᱧ ᱵᱷᱤᱰᱤᱭᱳ ᱵᱮᱱᱟᱣ ᱞᱮᱭᱟ᱾ ᱛᱚ ᱟᱥᱟᱭ ᱫᱟᱹᱧ ᱱᱤᱛᱚᱜ ᱫᱷᱟᱹᱵᱤᱡ ᱡᱩᱫᱤ ᱡᱟᱦᱟᱸᱭ ᱵᱷᱤᱰᱤᱭᱳ ᱧᱮᱞ ᱠᱟᱫᱟ ᱯᱮ ᱥᱮ, ᱛᱟᱦᱚᱞᱮ ᱵᱷᱤᱰᱤᱭᱳ ᱨᱮ ᱢᱤᱫᱴᱮᱱ ᱞᱟᱭᱤᱠ ᱢᱟᱨᱟ ᱠᱟᱜ ᱛᱤᱧ ᱯᱮ᱾ ᱟᱨ ᱤᱱᱠᱟᱹᱱᱟᱜ ᱤᱱᱯᱷᱚᱨᱢᱮᱥᱚᱱ ᱟᱨ ᱱᱚᱞᱮᱡᱮᱵᱚᱞ ᱵᱷᱤᱰᱤᱭᱳ ᱧᱮᱞ ᱞᱟᱹᱜᱤᱫ ᱤᱧ ᱥᱟᱞᱟᱜ ᱥᱮᱞᱮᱫ ᱛᱟᱦᱮᱸ ᱫᱚ ᱵᱟᱝ ᱯᱮ ᱦᱤᱲᱤᱧᱟ᱾ ᱛᱚ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾